ᱟᱱᱚᱱᱫᱯᱩᱨ ᱥᱚᱵ ᱠᱚᱞᱮᱠᱴᱚᱨ ᱫᱟᱹᱵᱤ ᱥᱟᱠᱟᱢ ᱮᱢ ᱦᱩᱭ ᱥᱟᱹᱛ ᱟᱠᱟᱱᱟ, ᱡᱟᱦᱟᱸ ᱫᱚ ᱪᱤᱞᱤᱠᱫᱷᱚᱨᱟ ᱡᱟᱦᱮᱨ ᱜᱟᱲ ᱨᱟᱹᱯᱩᱫ ᱠᱩᱬᱵᱤ ᱠᱚ ᱜᱤᱨᱚᱯ ᱫᱟᱹᱵᱤ ᱨᱮ ᱟᱱᱚᱱᱫᱯᱩᱨ ᱨᱮᱦᱚᱸ ᱡᱩᱞᱩᱥ ᱧᱮᱞ ᱧᱟᱢ ᱥᱟᱹᱛ ᱟᱠᱟᱱᱟ, ᱡᱟᱦᱟᱸ ᱫᱚ ᱦᱟᱡᱟᱨ ᱦᱟᱡᱟᱨ ᱦᱚᱲ ᱦᱮᱡ ᱠᱟᱛᱮᱫ ᱟᱱᱚᱱᱫᱯᱩᱨ ᱢᱤᱫ ᱫᱟᱹᱵᱤ ᱥᱟᱠᱟᱢ ᱠᱚ ᱮᱢᱟ ᱟᱠᱟᱫᱮᱭᱟ᱾ ᱟᱫᱚ ᱱᱩᱠᱩ ᱡᱟᱦᱟᱸᱭ ᱢᱟᱦᱛᱚ, ᱪᱤᱞᱤᱠᱫᱷᱚᱨᱟ ᱨᱤᱱ ᱢᱟᱦᱛᱚ ᱡᱟᱦᱮᱨ ᱜᱟᱲ ᱠᱚ ᱨᱟᱹᱯᱩᱫ ᱟᱠᱟᱫ, ᱱᱩᱠᱩ ᱛᱩᱨᱟᱹᱱᱛ ᱠᱚ ᱜᱤᱨᱚᱯᱚᱜ ᱢᱟ ᱢᱮᱱᱛᱮ᱾ ᱜᱷᱚᱴᱚᱱᱟ ᱵᱚ ᱵᱟᱲᱟᱭ ᱜᱮᱭᱟ ᱫᱚ, ᱪᱟᱞᱟᱣᱮᱱ ᱯᱷᱮᱵᱽᱨᱩᱣᱟᱨᱤ 25-26 ᱛᱟᱹᱨᱤᱠᱷ ᱦᱤᱞᱳᱜ ᱠᱮᱱᱫᱩᱡᱷᱚᱨ ᱦᱚᱱᱚᱛ ᱦᱚᱨᱤᱪᱚᱱᱫᱚᱱᱯᱩᱨ ᱵᱚᱱᱚᱛ ᱨᱮᱱᱟᱝ ᱪᱤᱞᱤᱠᱫᱷᱚᱨᱟ ᱟᱹᱛᱩ ᱨᱮᱱᱟᱝ ᱡᱟᱦᱮᱨ ᱜᱟᱲ ᱢᱟᱦᱟᱛᱚ ᱠᱚᱠᱚ ᱛᱮᱦᱮᱥ ᱱᱮᱦᱮᱥ ᱞᱮᱜᱼᱟ, ᱡᱟᱦᱟᱸ ᱫᱚ ᱱᱚᱣᱟ ᱵᱷᱤᱡᱩᱣᱟᱞ ᱨᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱵᱤᱨᱳᱫᱷ ᱨᱮᱜᱮ 10 ᱫᱤᱱ ᱜᱟᱱ ᱛᱟᱭᱚᱢ, ᱡᱟᱦᱟᱸ ᱫᱚ 12-13 ᱛᱟᱹᱨᱤᱠᱷ ᱦᱤᱞᱳᱜ ᱦᱚᱨᱤᱪᱚᱱᱫᱚᱱᱯᱩᱨ ᱛᱷᱟᱱᱟ ᱦᱟᱡᱟᱨ ᱦᱟᱡᱟᱨ ᱥᱚᱝᱠᱷᱭᱟ ᱨᱮ ᱦᱚᱲ ᱦᱮᱡ ᱠᱟᱛᱮ ᱠᱚ ᱜᱷᱮᱨᱟᱣ ᱞᱮᱜᱼᱟ᱾ ᱚᱱᱟ ᱛᱷᱟᱱᱟ ᱜᱷᱮᱨᱟᱣ ᱜᱷᱟᱹᱲᱤᱡ ᱜᱮ ᱡᱟᱦᱟᱸ ᱫᱚ ᱛᱷᱟᱱᱟ ᱵᱟᱞᱟ IIC ᱞᱟᱹᱭ ᱞᱮᱜᱼᱟᱭ ᱫᱚ ᱛᱩᱨᱟᱹᱱᱛ ᱩᱱᱤ ᱵᱟᱨᱥᱤᱧ ᱵᱷᱤᱛᱤᱨ ᱨᱮ ᱜᱤᱨᱚᱯᱮᱭᱟ ᱢᱮᱱᱛᱮ, ᱢᱮᱱᱠᱷᱟᱱ ᱫᱩᱠ ᱨᱮᱱᱟᱝ ᱠᱟᱛᱷᱟ ᱵᱟᱭ ᱜᱤᱨᱚᱯ ᱞᱮᱫᱮᱭᱟ᱾ ᱵᱟᱭ ᱜᱤᱨᱚᱯ ᱞᱮᱫᱮ ᱠᱷᱟᱱ ᱫᱚ ᱢᱚᱭᱩᱨᱵᱷᱚᱸᱡᱽ ᱦᱚᱱᱚᱛ ᱨᱮᱱᱟᱝ ᱴᱷᱟᱠᱩᱨᱢᱩᱸᱰᱟ ᱵᱚᱱᱚᱛ ᱨᱮ ᱢᱤᱫᱴᱟᱝ ᱫᱟᱹᱵᱤ ᱥᱟᱠᱟᱢ ᱠᱚ ᱮᱢ ᱠᱮᱜᱼᱟ ᱡᱩᱞᱩᱥ ᱠᱟᱛᱮᱫ ᱜᱮ᱾ ᱚᱸᱰᱮ ᱦᱚᱸ ᱱᱚᱣᱟ ᱜᱮᱠᱚ ᱫᱟᱹᱵᱤ ᱞᱮᱜᱼᱟ, ᱟᱫᱚ ᱩᱱᱠᱩ ᱢᱟᱦᱟᱱᱛᱚ ᱠᱚ ᱞᱚᱜᱚᱱ ᱠᱚ ᱜᱤᱨᱚᱯᱚᱜ ᱢᱟ, ᱡᱟᱦᱟᱸ ᱫᱚ 17 ᱛᱟᱹᱨᱤᱠᱷ ᱦᱤᱞᱳᱜ ᱠᱚ ᱮᱢ ᱠᱮᱜᱼᱟ, ᱢᱟᱨᱪ 17 ᱛᱟᱹᱨᱤᱠᱷ᱾ ᱟᱨ ᱛᱮᱦᱮᱧ ᱡᱟᱦᱟᱸ ᱫᱚ ᱟᱱᱚᱱᱫᱯᱩᱨ ᱨᱮᱦᱚᱸ ᱚᱱᱠᱟ ᱜᱮ ᱡᱩᱞᱩᱥ ᱠᱟᱛᱮᱫ ᱢᱤᱫᱴᱟᱝ ᱫᱟᱹᱵᱤ ᱥᱟᱠᱟᱢ ᱠᱚ ᱮᱢ ᱟᱠᱟᱜᱼᱟ, ᱱᱩᱠᱩ ᱢᱟᱦᱟᱱᱛᱚ ᱠᱚ ᱞᱚᱜᱚᱱ ᱠᱚ ᱜᱤᱨᱚᱯᱚᱜ ᱢᱟ, ᱥᱟᱶᱛᱮ ᱢᱟᱦᱟᱱᱛᱚ ᱠᱚ ᱟᱞᱚ ᱠᱚ ST ᱢᱟ, ᱥᱟᱨᱱᱟ ᱫᱷᱚᱨᱚᱢ ᱞᱟᱹᱜᱩ ᱢᱟ, ᱯᱷᱤᱯᱛᱷ ᱥᱤᱰᱩᱞ ᱮᱨᱤᱭᱟ ᱟᱨᱯᱟᱹᱨᱤ ᱵᱮᱥ ᱞᱮᱠᱟ ᱧᱮᱞ ᱴᱷᱤᱠ ᱠᱟᱛᱮ ᱯᱷᱤᱯᱛᱷ ᱥᱤᱰᱩᱞ ᱨᱮᱱᱟᱝ ᱥᱤᱢᱟᱹ ᱵᱮᱱᱟᱜ ᱢᱟ ᱢᱮᱱᱛᱮ ᱱᱚᱝᱠᱟᱱ ᱟᱭᱢᱟ ᱜᱟᱱ ᱫᱟᱹᱵᱤ ᱠᱚ ᱫᱚᱦᱚ ᱞᱮᱜᱼᱟ᱾ ᱱᱚᱝᱠᱟᱱ ᱟᱭᱢᱟ ᱜᱟᱱ ᱫᱟᱹᱵᱤ ᱫᱚᱦᱚ ᱠᱟᱛᱮᱫ ᱟᱱᱚᱱᱫᱯᱩᱨ ᱨᱮᱱᱟᱝ ᱥᱴᱮᱰᱤᱭᱟᱢ ᱠᱷᱚᱱ ᱥᱚᱵ ᱠᱚᱞᱮᱠᱴᱚᱨ ᱛᱟᱲᱟᱢ ᱛᱟᱲᱟᱢ ᱛᱮ ᱟᱨ ᱵᱟᱝᱢᱟ ᱱᱟᱨᱟᱵᱟᱡᱤ ᱠᱟᱛᱮᱫ ᱥᱮᱴᱮᱨ ᱠᱟᱛᱮᱫ ᱢᱤᱫᱴᱟᱝ ᱫᱟᱹᱵᱤ ᱥᱟᱠᱟᱢ ᱠᱚ ᱮᱢ ᱥᱟᱹᱛ ᱟᱠᱟᱫᱮᱭᱟ᱾ ᱫᱮᱞᱟ ᱵᱚᱱ ᱛᱚᱵᱮ ᱚᱸᱰᱮᱱᱟᱜ ᱜᱮ ᱢᱤᱫ ᱡᱷᱚᱞᱚᱠ ᱵᱚᱱ ᱧᱮᱞᱟ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱢᱟᱨᱟᱝ ᱵᱩᱨᱩ ᱦᱤᱨᱞᱟᱹ᱾ ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱚᱥᱟᱥᱚᱱ ᱵᱮᱵᱚᱥᱛᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱚᱥᱟᱥᱚᱱ ᱵᱮᱵᱚᱥᱛᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱡᱟᱦᱮᱨ ᱟᱭᱳ ᱡᱟᱭ ᱡᱤᱱ᱾ ᱡᱟᱭ ᱡᱤᱱ, ᱡᱟᱭ ᱡᱤᱱ᱾ ᱡᱟᱦᱮᱨ ᱟᱭᱳ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱠᱚᱞᱚᱢ ᱠᱚᱨ ᱞᱟᱹᱜᱩ ᱠᱚᱨᱚ᱾ ᱞᱟᱹᱜᱩ ᱠᱚᱨᱚ, ᱞᱟᱹᱜᱩ ᱠᱚᱨᱚ᱾ ᱦᱮᱸ? ᱦᱳᱭ, ᱤᱧᱟᱹᱜ ᱧᱩᱛᱩᱢ ᱫᱚ ᱥᱨᱤᱢᱚᱛᱤ ᱯᱨᱚᱢᱤᱲᱟ ᱦᱟᱸᱥᱫᱟ᱾ ᱟᱨ ᱤᱧ ᱫᱚ JMM Kendujhar ᱡᱮᱞᱟ ᱨᱮᱱ ᱯᱨᱮᱥᱤᱰᱮᱱᱴ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱦᱤᱱᱟᱹᱧᱟ᱾ ᱛᱟᱯᱮ ᱢᱮᱱᱟᱜᱼᱟ, ᱪᱮᱫ ᱞᱟᱹᱜᱤᱫ ᱛᱮᱦᱮᱧ ᱵᱞᱚᱠ ᱯᱮ ᱜᱷᱮᱨᱟᱣ ᱟᱠᱟᱫᱼᱟ? ᱟᱞᱮ ᱫᱚ ᱛᱮᱦᱮᱧ ᱞᱮ ᱱᱚᱣᱟ ᱞᱮ ᱜᱷᱮᱨᱟᱣ ᱟᱠᱟᱫᱼᱟ ᱡᱮ ᱟᱞᱮᱭᱟᱜ ᱡᱟᱦᱮᱨ ᱜᱟᱲ ᱠᱚ ᱨᱟᱹᱯᱩᱫᱮᱜᱼᱟ ᱥᱟᱱᱛᱟᱲ ᱠᱚᱣᱟᱜ, ᱟᱨ ᱱᱤᱛ ᱫᱷᱟᱹᱨᱤᱡ ᱛᱮ ᱵᱟᱠᱚ ᱜᱤᱨᱚᱯᱮᱫ ᱠᱚᱣᱟ, ᱚᱱᱟ ᱠᱷᱟᱹᱛᱤᱨ ᱛᱮᱦᱮᱧ ᱫᱚ ᱟᱞᱮ ᱫᱚ ᱱᱚᱣᱟ ᱨᱮᱞᱤ ᱞᱮ ᱫᱚᱦᱚ ᱟᱠᱟᱫᱟ᱾ ᱟᱪᱪᱷᱟ, ᱱᱤᱛᱚᱜ ᱩᱱᱟᱹᱜ ᱦᱚᱲ ᱵᱟᱠᱚ ᱜᱤᱨᱚᱯ ᱟᱠᱟᱫ ᱠᱚᱣᱟ, ᱪᱮᱫ ᱵᱤᱱ ᱢᱮᱱᱟ? ᱯᱨᱚᱥᱟᱥᱚᱱᱮ ᱥᱚᱦᱚᱡᱳᱜᱮᱫ ᱯᱮᱭᱟ? ᱦᱳᱭ, ᱯᱟᱞᱮ ᱯᱨᱚᱥᱟᱥᱚᱱ ᱯᱟᱞᱮ ᱟᱠᱚ ᱜᱮ ᱥᱚᱦᱚᱡᱳᱜᱮᱫ ᱞᱮᱭᱟ᱾ ᱟᱞᱮ ᱢᱟ ᱤᱱᱟᱹᱜ ᱫᱤᱱ ᱠᱷᱚᱱ ᱞᱮ ᱤᱭᱟᱹ ᱟᱠᱟᱫᱼᱟ, ᱱᱤᱛ ᱫᱷᱟᱹᱨᱤᱡ ᱦᱚᱸ ᱵᱟᱭ ᱟᱨᱮᱥᱴᱮᱫ ᱠᱚᱣᱟ᱾ ᱱᱚᱣᱟ ᱨᱮ ᱚᱠᱟ ᱨᱮᱪᱚᱝ ᱫᱩᱨᱵᱚᱞᱟᱜ ᱛᱟᱦᱮᱸ ᱠᱚᱜ ᱜᱮᱭᱟ ᱯᱟᱞᱮ ᱪᱚᱝ, ᱟᱞᱮ ᱡᱟᱦᱟᱸ ᱞᱮ ᱵᱩᱡᱷᱟᱹᱣᱮᱫᱼᱟ᱾ ᱤᱧᱟᱹᱜ ᱧᱩᱛᱩᱢ ᱵᱤᱯᱤᱱ ᱵᱤᱦᱟᱨᱤ ᱦᱟᱸᱥᱫᱟ᱾ ᱟᱨ ᱱᱚᱣᱟ ᱟᱱᱚᱱᱫᱚᱯᱩᱨ ᱡᱳᱱ ᱵᱤᱳ ᱟᱥᱮᱠᱟ ᱨᱤᱱᱤᱡ ᱯᱟᱨᱥᱮᱛ᱾ ᱪᱮᱫ ᱞᱟᱹᱜᱤᱫ ᱛᱮᱦᱮᱧ ᱥᱚᱵ ᱠᱚᱞᱮᱠᱴᱚᱨ ᱚᱯᱷᱤᱥ ᱯᱮ ᱜᱷᱮᱨᱟᱣ? ᱛᱮᱦᱮᱧ ᱥᱚᱵ ᱠᱚᱞᱮᱠᱴᱚᱨ ᱚᱯᱷᱤᱥ ᱫᱚ ᱱᱚᱣᱟ ᱠᱷᱟᱹᱛᱤᱨ ᱵᱚ ᱜᱷᱮᱨᱟᱣᱮᱫᱼᱟ, ᱡᱟᱦᱟᱸ ᱪᱮ ᱪᱟᱞᱟᱣᱮᱱ ᱵᱟᱦᱟ ᱵᱚᱸᱜᱟ ᱢᱟᱲᱟᱝ ᱦᱤᱞᱳᱜ ᱪᱤᱞᱠᱤᱫᱷᱚᱨᱟ ᱟᱹᱛᱩ ᱨᱮᱱᱟᱜ ᱡᱟᱦᱟᱸ ᱡᱟᱦᱮᱨ ᱜᱟᱲ ᱠᱚ ᱨᱟᱹᱯᱩᱫ ᱞᱮᱫᱼᱟ ᱱᱩᱠᱩ ᱢᱟᱦᱟᱱᱛᱚ ᱠᱚ, ᱱᱚᱣᱟ ᱤᱫᱤ ᱠᱟᱛᱮ ᱦᱚᱨᱤᱪᱚᱱᱫᱚᱱᱯᱩᱨ ᱛᱷᱟᱱᱟ ᱨᱮ ᱮᱢ ᱞᱮᱱᱟ ᱟᱵᱚᱣᱟᱜ ᱫᱟᱹᱵᱤ ᱥᱟᱠᱟᱢ ᱟᱨ ᱚᱸᱰᱮ ᱵᱚ ᱜᱷᱮᱨᱟᱣ ᱞᱮᱫᱼᱟ᱾ ᱱᱚᱣᱟ ᱠᱟᱛᱷᱟᱭ ᱮᱢᱟᱫ ᱵᱚᱱᱟ ᱡᱮ 2 ᱫᱤᱱ ᱵᱷᱤᱛᱨᱤ ᱨᱮ ᱱᱩᱠᱩ ᱢᱟᱦᱟᱱᱛᱚ ᱠᱚᱧ ᱟᱨᱮᱥᱴ ᱠᱚᱣᱟ ᱢᱮᱱᱛᱮ᱾ ᱢᱮᱱᱠᱷᱟᱱ ᱛᱮᱦᱮᱧ ᱫᱷᱟᱹᱵᱤᱡ ᱟᱹᱫᱤᱵᱟᱹᱥᱤ ᱪᱮᱛᱟᱱ ᱨᱮ ᱱᱩᱱᱟᱹᱜ ᱱᱟᱦᱟᱪᱟᱨ ᱚᱛᱛᱟᱪᱟᱨ ᱦᱩᱭᱮᱱ ᱥᱟᱹᱨᱤ ᱦᱚᱸ ᱛᱮᱦᱮᱧ ᱫᱷᱟᱹᱵᱤᱡ ᱱᱩᱠᱩ ᱵᱟᱝᱠᱚ ᱟᱨᱮᱥᱴ ᱟᱠᱟᱱᱟ, ᱵᱟᱝᱠᱚ ᱜᱤᱨᱚᱯ ᱟᱠᱟᱱᱟ᱾ ᱚᱱᱟ ᱤᱫᱤ ᱠᱟᱛᱮ ᱛᱮᱦᱮᱧ ᱫᱚ ᱱᱚᱣᱟ ᱟᱱᱚᱱᱫᱚᱯᱩᱨ ᱥᱚᱵ ᱰᱤᱵᱷᱤᱡᱚᱱ ᱨᱤᱱᱤᱡ ᱥᱚᱵ ᱠᱚᱞᱮᱠᱴᱚᱨ ᱴᱷᱮᱱ ᱟᱵᱚ ᱱᱚᱣᱟ ᱫᱟᱹᱵᱤ ᱥᱟᱠᱟᱢ ᱵᱚ ᱮᱢᱮᱜᱼᱟ, ᱱᱩᱠᱩ ᱢᱟᱦᱟᱱᱛᱚ ᱠᱚ ᱟᱹᱰᱤ ᱞᱚᱜᱚᱱ ᱛᱮ ᱞᱚᱜᱚᱱ ᱠᱚ ᱟᱨᱮᱥᱴ ᱠᱚᱢᱟ᱾ ᱟᱨ ᱢᱤᱫᱴᱟᱝ ᱫᱟᱹᱵᱤ ᱛᱟᱦᱮᱱ ᱠᱟᱱᱟ, ᱢᱟᱦᱟᱱᱛᱚ ᱠᱚ ᱛᱤᱥ ᱦᱚᱸ ᱟᱞᱚ ᱠᱚ ᱟᱹᱫᱤᱵᱟᱹᱥᱤ ᱨᱮ ᱟᱞᱚ ᱠᱚ ᱞᱮᱠᱷᱟᱜ ᱢᱟ᱾ ᱟᱨ ᱢᱤᱫᱴᱟᱝ ᱫᱟᱹᱵᱤ ᱛᱟᱦᱮᱱ ᱠᱟᱱᱟ ᱛᱟᱵᱚᱱ, ᱥᱟᱨᱱᱟ ᱫᱷᱚᱨᱚᱢ ᱠᱚᱞᱚᱢ ᱠᱳᱰ ᱞᱚᱜᱚᱱ ᱛᱮ ᱞᱚᱜᱚᱱ ᱵᱷᱟᱨᱚᱛ ᱥᱚᱨᱠᱟᱨ ᱟᱵᱚᱣᱟᱜ ᱢᱟᱱᱱᱚᱛᱟᱭ ᱮᱢᱟᱜ ᱢᱟ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱟᱨ ᱢᱤᱫᱴᱟᱝ ᱫᱟᱹᱵᱤ ᱫᱚ ᱛᱟᱦᱮᱱ ᱠᱟᱱᱟ ᱱᱚᱣᱟ ᱡᱮ ᱟᱹᱫᱤᱵᱟᱹᱥᱤ ᱮᱨᱤᱭᱟ ᱨᱮ ᱯᱷᱤᱯᱛᱷ ᱥᱤᱰᱩᱞ ᱮᱨᱤᱭᱟ ᱵᱟ ᱯᱚᱧᱪᱚᱢ ᱚᱱᱩᱥᱩᱪᱤ ᱨᱮ ᱜᱷᱳᱥᱚᱱᱟᱜ ᱢᱟ᱾ ᱱᱚᱣᱟ ᱠᱚ ᱟᱞᱮᱭᱟᱜ ᱫᱟᱹᱵᱤ ᱤᱫᱤ ᱠᱟᱛᱮ ᱛᱮᱦᱮᱧ ᱥᱚᱵ ᱠᱚᱞᱮᱠᱴᱚᱨ ᱠᱷᱚᱱ ᱟᱵᱚ ᱫᱟᱹᱵᱤ ᱥᱟᱠᱟᱢ ᱵᱚ ᱮᱢᱟ᱾ ᱯᱨᱚᱥᱟᱥᱚᱱᱟᱜ ᱪᱮᱫ ᱚᱱᱠᱟ ᱢᱮᱱᱟᱜ ᱛᱮ ᱢᱟᱦᱟᱱᱛᱚ ᱠᱚ ᱱᱤᱛᱚᱜ ᱫᱷᱟᱹᱨᱤᱡ ᱛᱮ ᱵᱟᱭ ᱜᱤᱨᱚᱯ ᱱᱚᱣᱟ ᱩᱭᱦᱟᱹᱨ ᱦᱤᱡᱩᱜ ᱠᱟᱱᱟ, ᱦᱳᱭᱛᱳ ᱟᱠᱚ ᱫᱚ ᱢᱟᱦᱟᱱᱛᱚ ᱠᱚ ᱟᱨ ᱱᱩᱠᱩ ᱥᱚᱨᱠᱟᱨ ᱟᱠᱚ ᱵᱷᱤᱛᱨᱤ ᱨᱮ ᱪᱮᱫ ᱪᱚ ᱢᱤᱫᱴᱟᱝ ᱵᱩᱡᱷᱟᱹᱣ ᱵᱟᱲᱟ ᱢᱮᱱᱟᱜᱼᱟ᱾ ᱚᱱᱟ ᱤᱫᱤ ᱠᱟᱛᱮ ᱟᱹᱫᱤᱵᱟᱹᱥᱤ ᱠᱚᱫᱚ ᱚᱱᱮ ᱚᱛᱛᱟᱪᱟᱨ ᱨᱮᱠᱚ ᱫᱚᱦᱚᱭᱮᱫ ᱵᱚᱱᱟ᱾ ᱥᱟᱨᱟ ᱫᱤᱱ ᱜᱮ ᱱᱩᱠᱩ ᱫᱚ ᱨᱚᱰᱚᱡ ᱠᱚᱪᱞᱚᱱ ᱟᱠᱟᱫ ᱠᱚ ᱛᱟᱦᱮᱱ ᱢᱟ᱾ ᱟᱠᱚ ᱵᱷᱤᱛᱨᱤ ᱨᱮ ᱪᱮᱫ ᱪᱚ ᱢᱤᱫᱴᱟᱝ ᱵᱩᱡᱷᱟᱹᱣ ᱵᱟᱲᱟ ᱵᱷᱤᱛᱨᱤ ᱨᱮ ᱢᱮᱱᱟᱜᱼᱟ ᱢᱮᱱᱛᱮ ᱱᱚᱣᱟ ᱱᱚᱰᱮ ᱠᱷᱚᱱ ᱵᱟᱲᱟᱭᱚᱜ ᱠᱟᱱᱟ᱾ 2 ᱪᱟᱸᱫᱚ ᱠᱷᱚᱱ ᱡᱟᱹᱥᱛᱤ ᱦᱩᱭᱱᱟ, ᱱᱤᱛ ᱫᱷᱟᱹᱵᱤᱡ ᱛᱮ ᱵᱟᱭ ᱟᱨᱮᱥᱴ ᱠᱚᱣᱟ᱾ ᱡᱩᱫᱤ ᱵᱟᱭ ᱟᱨᱮᱥᱴ ᱠᱚᱣᱟ, ᱟᱯᱮ ᱯᱟᱦᱴᱟ ᱠᱷᱚᱱ ᱪᱮᱫ ᱠᱚ ᱠᱟᱹᱢᱤ ᱦᱚᱨᱟ ᱢᱟᱲᱟᱝ ᱥᱮᱫ ᱛᱟᱦᱮᱱᱟ? ᱱᱤᱛᱚᱝ ᱡᱩᱫᱤ ᱛᱮᱦᱮᱧ ᱱᱚᱣᱟ ᱥᱚᱵ ᱠᱚᱞᱮᱠᱴᱚᱨ ᱚᱯᱷᱤᱥ ᱨᱮ ᱱᱚᱣᱟ ᱫᱟᱹᱵᱤ ᱥᱟᱠᱟᱢ ᱞᱮ ᱮᱢᱮᱜᱼᱟ, ᱡᱩᱫᱤ ᱱᱚᱣᱟ ᱯᱚᱨᱮ ᱦᱚᱸ ᱡᱩᱫᱤ ᱥᱚᱨᱠᱟᱨ ᱵᱟᱝ ᱯᱩᱞᱤᱥ ᱵᱟᱭ ᱟᱨᱮᱥᱴ ᱠᱚᱣᱟ, ᱩᱱᱠᱩ ᱡᱟᱦᱟᱸ ᱡᱟᱦᱮᱨ ᱜᱟᱲ ᱠᱚ ᱨᱟᱹᱯᱩᱫ ᱟᱠᱟᱫ ᱩᱱᱠᱩ, ᱮᱱᱠᱷᱟᱱ ᱟᱜᱟᱢᱤ ᱫᱤᱱ ᱨᱮ ᱢᱟᱨᱟᱝ ᱠᱷᱚᱱ ᱢᱟᱨᱟᱝ ᱟᱱᱫᱳᱞᱚᱱ ᱦᱩᱭᱩᱜᱼᱟ, ᱡᱟᱦᱟᱸ ᱦᱤᱞᱳᱜ ᱟᱵᱚᱣᱟᱜ ᱠᱮᱣᱚᱱᱡᱷᱚᱨ ᱡᱤᱞᱟ ᱠᱚᱞᱮᱠᱴᱚᱨ ᱴᱷᱮᱱ ᱚᱱᱤᱨᱫᱤᱥᱴᱚ ᱠᱟᱞ ᱞᱟᱹᱜᱤᱫ ᱚᱱᱟ ᱠᱚᱞᱮᱠᱴᱚᱨ ᱚᱯᱷᱤᱥ ᱵᱚ ᱪᱟᱹᱵᱤᱭᱟ ᱢᱮᱱᱛᱮ ᱱᱚᱣᱟ ᱫᱤᱥᱚᱢ ᱡᱟᱠ ᱦᱚᱲᱛᱮ ᱱᱚᱣᱟ ᱴᱷᱟᱹᱣᱠᱟᱹᱜ ᱠᱟᱱᱟ᱾ ᱟᱭᱢᱟ ᱥᱟᱨᱦᱟᱣ᱾